ᱯᱩᱨᱩᱞᱤᱭᱟ ᱵᱚᱲᱟ ᱵᱟᱡᱟᱨ ᱵᱷᱚᱵᱟᱱᱤᱯᱩᱨ ᱦᱟᱭ ᱥᱠᱩᱞ ᱨᱮᱱ ᱵᱟᱨᱭᱟ ᱛᱤᱨᱞᱟᱹ ᱯᱟᱹᱴᱷᱩᱣᱟᱹ ᱜᱤᱫᱽᱨᱟᱹ ᱥᱟᱱᱛᱟᱞᱤ ᱱᱟᱴᱚᱠ ᱛᱟᱞᱟᱛᱮ ᱠᱚᱞᱟ ᱩᱛᱥᱚᱵ ᱨᱮ ᱧᱩᱛᱩᱢ ᱠᱤᱱ ᱦᱟᱹᱨ ᱟᱠᱟᱫᱟ᱾ ᱵᱟᱰᱟᱭᱚᱜ ᱠᱟᱱᱟ, ᱩᱱᱠᱤᱱ ᱵᱟᱱᱟᱨ ᱛᱤᱨᱞᱟᱹ ᱯᱟᱹᱴᱷᱩᱣᱟᱹ ᱜᱤᱫᱽᱨᱟᱹ ᱜᱮ 10 ᱪᱟᱱᱟᱪ ᱨᱮᱠᱤᱱ ᱚᱞᱚᱜ ᱠᱟᱱᱟ᱾ ᱢᱤᱫ ᱦᱚᱲ ᱫᱚ ᱦᱚᱱᱚᱛ ᱨᱮ ᱵᱟᱱᱟᱢ ᱞᱮᱠᱟᱛᱮ ᱯᱟᱥ ᱞᱮᱱ ᱛᱟᱦᱮᱸᱫ ᱟᱨ ᱢᱤᱫ ᱦᱚᱲ ᱫᱚ ᱱᱟᱴᱚᱠ ᱛᱟᱞᱟᱛᱮᱭ ᱯᱟᱥ ᱞᱮᱱ ᱛᱟᱦᱮᱸᱫ᱾ ᱩᱱᱠᱤᱱ ᱵᱟᱱᱟᱨ ᱛᱤᱨᱞᱟᱹ ᱜᱮ ᱟᱨᱦᱚᱸ ᱨᱟᱡᱽᱡᱚ ᱛᱮᱠᱚ ᱤᱫᱤ ᱞᱮᱫ ᱠᱤᱱᱟ᱾ ᱩᱱᱠᱤᱱᱟᱜ ᱵᱟᱱᱟᱢ ᱟᱨ ᱱᱟᱴᱚᱠ ᱧᱮᱞ ᱠᱟᱛᱮ ᱦᱚᱲ ᱠᱚ ᱦᱟᱦᱟᱲᱟ ᱩᱛᱟᱹᱨ ᱞᱮᱱᱟ᱾ ᱱᱚᱣᱟ ᱠᱟᱛᱷᱟ ᱵᱟᱰᱟᱭᱚᱜ ᱠᱟᱱᱟ, ᱩᱱᱠᱤᱱ ᱯᱟᱹᱴᱷᱩᱣᱟᱹ ᱜᱤᱫᱽᱨᱟᱹ ᱫᱚ ᱦᱩᱱᱟᱹᱝ ᱥᱤᱨᱯᱟᱹ ᱵᱟᱝᱠᱤᱱ ᱧᱟᱢ ᱟᱠᱟᱫ ᱨᱮᱦᱚᱸ, ᱩᱱᱠᱤᱱᱟᱜ ᱠᱟᱛᱷᱟ ᱥᱟᱱᱟᱢ ᱦᱚᱲ ᱜᱮᱠᱚ ᱥᱟᱵ ᱨᱟᱠᱟᱵ ᱞᱮᱫᱟ᱾ ᱪᱮᱫᱟᱜ ᱥᱮ ᱩᱱᱠᱤᱱᱟᱜ ᱱᱟᱴᱚᱠ ᱧᱮᱞ ᱠᱟᱛᱮ ᱱᱩᱱᱟᱹᱜ ᱦᱚᱲ ᱱᱟᱯᱟᱭ ᱠᱚ ᱟᱴᱠᱟᱨ ᱠᱮᱫᱟ ᱡᱮ ᱥᱟᱨᱦᱟᱣ ᱵᱟᱝ ᱵᱟᱰᱟᱭ ᱦᱚᱪᱚ ᱠᱟᱛᱮ ᱵᱟᱝ ᱠᱚ ᱛᱟᱦᱮᱸ ᱫᱟᱲᱮᱭᱟᱜ ᱛᱟᱦᱮᱸᱫ᱾ ᱠᱳᱞᱠᱟᱛᱟ ᱨᱮᱭᱟᱜ ᱥᱚᱞᱴᱞᱮᱠ ᱨᱮ ᱡᱟᱦᱟᱸ 29 ᱟᱨ 30 ᱛᱟᱹᱨᱤᱠᱷ ᱟᱭᱢᱟ ᱞᱮᱠᱟᱱᱟᱜ ᱠᱷᱮᱞᱳᱰ ᱦᱮᱯᱨᱟᱣ ᱠᱚ ᱦᱩᱭᱮᱱᱟ, ᱚᱱᱟ ᱠᱚᱨᱮ ᱥᱟᱱᱛᱟᱲ ᱛᱤᱨᱞᱟᱹ ᱫᱟᱣ ᱠᱤᱱ ᱦᱟᱛᱟᱣ ᱠᱮᱫ ᱛᱮ ᱥᱟᱱᱟᱢ ᱦᱚᱲ ᱜᱮ ᱨᱟᱹᱥᱠᱟᱹ ᱠᱚ ᱟᱴᱠᱟᱨ ᱟᱠᱟᱫᱟ᱾ ᱥᱮ ᱚᱱᱟ ᱥᱠᱩᱞ ᱨᱮᱱ ᱢᱟᱪᱮᱫ ᱟᱨ ᱢᱟᱪᱮᱛᱟᱹᱱᱤ ᱠᱚᱦᱚᱸ ᱩᱱᱠᱤᱱ ᱫᱚᱠᱚ ᱥᱟᱨᱦᱟᱣ ᱟᱠᱟᱫ ᱠᱤᱱᱟ᱾ ᱟᱹᱰᱤ ᱱᱟᱯᱟᱭ, ᱟᱹᱰᱤ ᱨᱟᱹᱥᱠᱟᱹᱧ ᱵᱩᱡᱷᱟᱹᱣ ᱟᱨ ᱚᱸᱰᱮ ᱪᱮᱫ ᱮᱢ ᱩᱫᱩᱜ ᱠᱮᱫᱟ? ᱚᱸᱰᱮᱧ ᱩᱫᱩᱜ ᱠᱮᱜᱼᱟ ᱤᱧᱟᱹᱜ ᱱᱚᱣᱟ ᱯᱷᱩᱞᱳ ᱯᱮᱱᱴᱤᱝ, ᱡᱟᱦᱟᱸ ᱚᱵᱷᱤᱱᱚᱭ, ᱥᱤᱫᱩ ᱠᱟᱹᱱᱦᱩ ᱨᱮ ᱵᱚᱱ, ᱢᱟᱱᱮ ᱥᱟᱶᱛᱟᱞ ᱵᱤᱨᱳᱫᱷ ᱨᱮᱱᱟᱜ ᱞᱟᱹᱲᱦᱟᱹᱭ ᱨᱮᱱᱟᱜ ᱚᱱᱟ ᱚᱵᱷᱤᱱᱚᱭ᱾ ᱟᱪᱪᱷᱟ, ᱟᱫᱚ ᱪᱮᱫ ᱞᱮᱠᱟ ᱠᱟᱛᱮᱢ ᱪᱟᱞᱟᱣ ᱮᱱᱟ? ᱰᱤᱥᱴᱨᱤᱠᱴ ᱨᱮ ᱡᱟᱦᱟᱱᱟᱜ ᱯᱨᱳᱜᱨᱟᱢ ᱦᱩᱭ ᱞᱮᱱ ᱛᱟᱯᱮᱭᱟ? ᱰᱤᱥᱴᱨᱤᱠᱴ ᱨᱮ ᱯᱨᱳᱜᱨᱟᱢ ᱢᱤᱫᱴᱟᱝ ᱛᱟᱦᱮᱸ ᱠᱟᱱᱟ, ᱠᱚᱞᱟ ᱩᱛᱥᱚᱵ ᱢᱮᱱᱛᱮ᱾ ᱢᱟᱱᱮ ᱡᱮᱞᱟ ᱠᱷᱚᱱ ᱜᱮ ᱪᱟᱞᱟᱣ᱾ ᱟᱪᱪᱷᱟ, ᱚᱸᱰᱮ ᱛᱤᱱᱟᱹᱜ ᱜᱟᱱ ᱡᱮᱞᱟ ᱨᱮᱫᱚ ᱛᱤᱱᱟᱹᱜ ᱜᱟᱱ ᱥᱠᱩᱞ ᱠᱚ ᱟᱬᱜᱚ ᱞᱮᱱᱟ ᱠᱚᱢᱯᱤᱴᱤᱥᱚᱱ ᱨᱮ? ᱴᱳᱴᱟᱞ ᱠᱚ ᱛᱟᱦᱮᱸ ᱠᱟᱱᱟ 11᱾ ᱟᱪᱪᱷᱟ, ᱚᱱᱟ ᱠᱚ, ᱩᱱᱠᱩ ᱠᱚ ᱢᱩᱫᱽᱨᱮ ᱟᱢ ᱫᱚᱢ ᱯᱷᱟᱥᱴ ᱠᱟᱱᱟ᱾ ᱟᱹᱰᱤ ᱱᱟᱯᱟᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱪᱮᱫ ᱞᱮᱠᱟᱢ ᱵᱩᱡᱷᱟᱹᱣ ᱮᱫᱟ ᱱᱤᱛᱚᱜ ᱚᱸᱰᱮ ᱪᱟᱞᱟᱣ ᱠᱟᱛᱮᱫ? ᱟᱢ ᱪᱮᱫ ᱢᱮᱢᱮᱱ ᱥᱟᱱᱟᱭᱮᱫ ᱢᱮᱭᱟ ᱡᱮ ᱩᱱᱟᱹᱜ ᱜᱟᱱ, ᱩᱱᱟᱹᱜ ᱢᱟᱨᱟᱝ ᱡᱟᱭᱜᱟ ᱨᱮ ᱥᱮᱱ ᱠᱟᱛᱮᱫ ᱟᱨ ᱟᱢᱟᱜ ᱡᱟᱦᱟᱸ ᱱᱟᱴᱚᱠ ᱨᱮᱱᱟᱜ ᱚᱵᱷᱤᱱᱚᱭ ᱡᱟᱦᱟᱸᱢ ᱠᱚᱨᱟᱣ ᱠᱮᱫ ᱫᱚ, ᱚᱱᱟ ᱟᱹᱰᱤ ᱡᱳᱨ ᱠᱚ ᱯᱨᱚᱥᱚᱝᱥᱟᱭᱮᱫᱟ ᱡᱚᱛᱚ ᱦᱚᱲ, ᱫᱚᱨᱥᱚᱠ ᱠᱷᱚᱱ ᱮᱦᱚᱵ ᱠᱟᱛᱮᱫ ᱡᱟᱦᱟᱸᱭ ᱠᱚ ᱧᱮᱧᱮᱞᱤᱭᱟᱹ ᱠᱚ᱾ ᱟᱫᱚ ᱟᱢ ᱪᱮᱫ ᱮᱢ ᱢᱚᱱᱮᱭᱟ, ᱪᱮᱫ ᱮᱢ ᱞᱟᱹᱭᱟ? ᱤᱧ ᱱᱚᱣᱟ ᱞᱟᱹᱭ ᱫᱚ ᱯᱟᱹᱴᱷᱩᱣᱟᱹ ᱜᱤᱫᱽᱨᱟᱹᱣᱟᱜ ᱠᱟᱛᱷᱟ ᱨᱮ ᱵᱟᱰᱟᱭᱚᱜ ᱠᱟᱱᱟ, ᱱᱤᱭᱟᱹ ᱢᱟᱲᱟᱝ ᱩᱱᱠᱤᱱ ᱫᱚ ᱚᱠᱟ ᱨᱮᱦᱚᱸ ᱱᱚᱝᱠᱟᱱᱟᱜ ᱯᱨᱳᱜᱨᱟᱢ ᱠᱚᱨᱮ ᱵᱟᱝᱠᱤᱱ ᱥᱮᱞᱮᱫ ᱟᱠᱟᱱ ᱛᱟᱦᱮᱸᱫ᱾ ᱨᱟᱡᱽᱡᱚ ᱨᱮᱭᱟᱜ ᱠᱷᱮᱞᱳᱰ ᱦᱮᱯᱨᱟᱣ ᱠᱚ ᱪᱮᱫ ᱞᱮᱠᱟ ᱦᱩᱭᱩᱜᱼᱟ ᱥᱮ ᱚᱸᱰᱮ ᱚᱠᱟ ᱚᱠᱟ ᱵᱷᱟᱥᱟ ᱛᱮ ᱱᱟᱴᱚᱠ ᱞᱮᱠᱷᱟᱱ ᱦᱚᱲ ᱠᱚ ᱟᱸᱡᱚᱢᱟ, ᱚᱱᱠᱟᱱᱟᱜ ᱨᱮᱫᱚ ᱵᱟᱝᱠᱤᱱ ᱥᱮᱞᱮᱫ ᱟᱠᱟᱱ ᱛᱟᱦᱮᱸᱫ᱾ ᱱᱤᱭᱟᱹ ᱥᱮᱨᱢᱟ ᱜᱮ ᱵᱟᱝᱢᱟ ᱯᱩᱭᱞᱩ ᱩᱱᱠᱤᱱ ᱫᱚ ᱨᱟᱡᱽᱡᱚ ᱨᱮᱭᱟᱜ ᱥᱟᱝᱥᱠᱨᱤᱛᱤᱠ ᱥᱮ ᱠᱚᱞᱟ ᱩᱛᱥᱚᱵ ᱨᱮᱠᱤᱱ ᱥᱮᱞᱮᱫ ᱞᱮᱜᱟᱭᱮᱱᱟ᱾ ᱦᱮᱸ, ᱪᱮᱫ ᱛᱟᱢ ᱧᱩᱛᱩᱢ? ᱥᱚᱢᱯᱚᱫᱟ ᱦᱟᱸᱥᱫᱟ᱾ ᱟᱪᱪᱷᱟ, ᱟᱢ ᱫᱚ ᱟᱸᱡᱚᱢ ᱮᱫᱟᱞᱮ ᱱᱚᱰᱮ ᱰᱤᱥᱴᱨᱤᱠᱴ ᱨᱮ, ᱰᱤᱥᱴᱨᱤᱠᱴ ᱠᱷᱚᱱᱟᱜ ᱯᱷᱟᱥᱴ ᱠᱟᱛᱮᱢ ᱪᱟᱞᱟᱣᱱᱟ ᱨᱟᱡᱽᱡᱚ ᱨᱮ, ᱟᱨ ᱱᱚᱰᱮ ᱪᱮᱫ ᱮᱢ ᱪᱤᱠᱟ ᱠᱮᱫᱟ? ᱠᱮᱱᱫᱨᱤᱭᱚ ᱵᱟᱱᱟᱢ ᱪᱤᱠᱟ ᱠᱮᱫᱟ᱾ ᱦᱮᱸ, ᱪᱮᱫ ᱤᱭᱟᱹ ᱛᱟᱦᱮᱸ ᱠᱟᱱ ᱛᱟᱯᱮᱭᱟ? ᱪᱮᱫ ᱨᱮᱢ ᱪᱟᱞᱟᱣ ᱞᱮᱱᱟ? ᱠᱚᱞᱟ ᱩᱛᱥᱚᱵ? ᱦᱮᱸ, ᱠᱚᱞᱟ ᱩᱛᱥᱚᱵ᱾ ᱥᱴᱮᱴ ᱞᱮᱵᱮᱞ ᱨᱮ? ᱥᱴᱮᱴ ᱞᱮᱵᱮᱞ ᱨᱮ᱾ ᱟᱫᱚ ᱦᱚᱴᱟᱛ ᱵᱟᱱᱟᱢ ᱫᱚ ᱪᱮᱫᱟᱜ? ᱟᱨᱚ ᱛᱚ ᱮᱴᱟᱜ ᱠᱤᱪᱷᱩ ᱛᱟᱦᱮᱸ ᱠᱟᱱᱟ, ᱵᱟᱱᱟᱢ ᱫᱚ ᱪᱮᱫᱟᱜ? ᱛᱟᱦᱮᱸ ᱞᱮᱱᱟ, ᱠᱤᱱᱛᱩ ᱵᱟᱝ ᱠᱚ ᱛᱟᱦᱮᱸ ᱞᱮᱱᱟ ᱤᱧᱟᱹᱜ ᱤᱭᱟᱹ ᱨᱮᱫᱚ᱾ ᱟᱨ ᱤᱧ ᱫᱚ ᱮᱠᱞᱟ ᱜᱤᱧ ᱛᱟᱦᱮᱸ ᱞᱮᱱᱟ᱾ ᱛᱟᱨ ᱡᱚᱱᱱᱚ ᱱᱚᱰᱮ ᱰᱤᱥᱴᱨᱤᱠᱴ ᱞᱮᱵᱮᱞ ᱨᱮᱧ ᱫᱟᱲᱮᱭᱟᱜ ᱛᱟᱦᱮᱸᱫ᱾ ᱯᱟᱹᱴᱷᱩᱣᱟᱹ ᱜᱤᱫᱽᱨᱟᱹ ᱠᱤᱱᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱚᱱᱟ ᱴᱷᱟᱶ ᱨᱮᱫᱚ ᱵᱟᱝᱞᱟ, ᱦᱤᱱᱫᱤ, ᱤᱝᱞᱤᱥ, ᱥᱟᱱᱛᱷᱟᱞᱤ, ᱱᱚᱣᱟ ᱠᱚ ᱵᱷᱟᱥᱟ ᱛᱮ ᱚᱸᱰᱮ ᱫᱚ ᱱᱟᱴᱚᱠ ᱠᱚᱠᱚ ᱩᱫᱩᱜ ᱮᱫ ᱠᱟᱱ ᱛᱟᱦᱮᱸᱫ᱾ ᱚᱱᱟ ᱞᱮᱠᱟᱛᱮ ᱩᱱᱠᱤᱱ ᱦᱚᱸ ᱫᱟᱣ ᱫᱚᱠᱤᱱ ᱧᱟᱢ ᱞᱮᱫ ᱛᱟᱦᱮᱸᱫ᱾ ᱛᱤᱱ ᱥᱟᱞᱟᱥ ᱨᱮ ᱱᱟᱴᱚᱠ ᱟᱠᱷᱲᱟ ᱨᱮ ᱥᱮᱞᱮᱫ ᱠᱟᱛᱮ ᱟᱹᱰᱤ ᱨᱟᱹᱥᱠᱟᱹ ᱠᱤᱱ ᱟᱴᱠᱟᱨ ᱠᱮᱫᱟ ᱟᱨ ᱦᱟᱯᱮᱱ ᱫᱤᱱ ᱨᱮ ᱡᱟᱛᱮ ᱱᱟᱯᱟᱭ ᱠᱷᱚᱱ ᱱᱟᱯᱟᱭ ᱴᱷᱟᱶ ᱨᱮ ᱩᱱᱠᱤᱱ ᱠᱤᱱ ᱪᱟᱞᱟᱣ ᱫᱟᱲᱮᱭᱟᱜ ᱢᱟ, ᱚᱱᱟ ᱨᱮᱭᱟᱜ ᱦᱚᱸᱠᱤᱱ ᱠᱩᱨᱩᱢᱩᱴᱩᱭᱟ᱾ দেখুন, কলা উৎসব হচ্ছে দেশের সবচেয়ে বড় ব্যক্তিগত ইভেন্টের সাংস্কৃতিক প্রতিযোগিতা। এই প্রতিযোগিতার অনেকগুলো স্তর থাকে, প্রথমে জেলা স্তর, তারপর রাজ্য স্তর, তারপরে ন্যাশনাল স্তর। যারা জেলা স্তরে প্রথম হয়, তারা রাজ্য স্তরে যায়। আমার স্কুল থেকে এবছর পুরুলিয়া জেলার সবচেয়ে বেশি পাঁচজন ছাত্রছাত্রী জেলা স্তরে প্রথম হয়ে রাজ্য স্তরে গেছে। আমাদের যে ছাত্রছাত্রীরা গেছে একেবারে প্রত্যন্ত এলাকায়, এরা সম্পূর্ণরূপে এক কথায় বলতে গেলে যে এরা স্বপ্রতিভায় নিজেরা চেষ্টা করেছে এবং নাটকের মতো বিষয়ে পুরুলিয়া জেলার যে প্রতিযোগিতা, সেখানে 11টা স্কুলকে, সেখানে ইংরেজি মাধ্যম স্কুল ছিল, কেউ ইংরেজিতে নাটক করেছে, কেউ হিন্দিতে নাটক করেছে, কেউ বাংলাতে নাটক করেছে, সবাইকে পিছনে ফেলে আমরা গর্বিত, আমাদের ছাত্রী রিয়া হাঁসদা তার সাঁওতালি নাটক জেলাতে প্রথম স্থান অধিকার করেছে এবং রাজ্য স্তরের প্রতিযোগিতাতেও বিচারকদের ভূয়সী প্রশংসা কুড়িয়েছে এবং প্রাইজ না এলেও আমরা দেখেছি যে বিচারকরা নিজে দাঁড়িয়ে রিয়াকে মাথায় আশীর্বাদ করেছে। ᱢᱟᱪᱮᱫ ᱟᱜ ᱠᱟᱛᱷᱟ ᱨᱮ ᱵᱟᱰᱟᱭᱚᱜ ᱠᱟᱱᱟ, ᱟᱠᱚᱣᱟᱜ ᱥᱠᱩᱞ ᱨᱮᱱ ᱥᱟᱱᱛᱟᱲ ᱯᱟᱹᱴᱷᱩᱣᱟᱹ ᱜᱤᱫᱽᱨᱟᱹ ᱠᱳᱞᱠᱟᱛᱟ ᱥᱚᱞᱴᱞᱮᱠ ᱨᱮᱭᱟᱜ ᱟᱠᱷᱲᱟ ᱨᱮᱠᱤᱱ ᱥᱮᱞᱮᱫ ᱮᱱᱟ᱾ ᱚᱱᱟ ᱱᱤᱭᱮᱛᱮ ᱥᱠᱩᱞ ᱨᱮᱱ ᱥᱟᱱᱟᱢ ᱦᱚᱲ ᱜᱮ ᱩᱱᱠᱤᱱ ᱫᱚᱠᱚ ᱥᱟᱨᱦᱟᱣᱮᱫ ᱠᱤᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱯᱟᱹᱴᱷᱩᱣᱟᱹ ᱜᱤᱫᱽᱨᱟᱹ ᱡᱟᱦᱟᱸ ᱞᱮᱠᱟ ᱱᱟᱴᱚᱠ ᱠᱤᱱ ᱩᱫᱩᱜ ᱠᱮᱫᱟ, ᱩᱱᱠᱤᱱ ᱫᱚ ᱥᱤᱨᱯᱟᱹ ᱵᱟᱝᱠᱤᱱ ᱧᱟᱢ ᱟᱠᱟᱫ ᱨᱮᱦᱚᱸ ᱧᱮᱧᱮᱞᱤᱭᱟᱹ ᱦᱚᱲ ᱩᱱᱠᱤᱱ ᱠᱚ ᱥᱟᱨᱦᱟᱣ ᱟᱠᱟᱫ ᱠᱤᱱᱟ᱾ ᱯᱩᱨᱩᱞᱤᱭᱟ ᱠᱷᱚᱱ ᱚᱢᱤᱛ ᱠᱩᱢᱟᱨ ᱢᱟᱦᱟᱛᱚᱣᱟᱜ ᱨᱤᱯᱳᱨᱴ, ᱴᱨᱟᱭᱤᱵᱽ ᱴᱤᱵᱷᱤ᱾